ᱥᱟᱹᱛ ᱥᱟᱯᱲᱟᱣ ᱟᱹᱰᱤ ᱵᱮᱥ ᱦᱩᱭ ᱞᱮᱱᱟ᱾ ᱛᱚ ᱢᱟ ᱜᱚᱢᱠᱮ ᱠᱚ, ᱱᱤᱭᱟᱹ ᱜᱮ ᱠᱷᱟᱴᱚ ᱢᱟᱪᱷᱟ ᱨᱤᱯᱳᱨᱴ ᱤᱧ ᱞᱟᱹᱭ ᱠᱮᱫ ᱛᱟᱵᱚᱱᱟ᱾ ᱥᱟᱱᱟᱢ ᱠᱚ ᱡᱚᱦᱟᱨ ᱜᱮ᱾ ᱦᱮᱞᱳ, ᱟᱸᱡᱚᱢ ᱞᱮᱱᱟ? ᱦᱮᱸ, ᱟᱹᱰᱤ ᱱᱟᱯᱟᱭ ᱟᱸᱡᱚᱢ ᱟᱸᱡᱚᱢ ᱮᱱᱟ ᱛᱚ᱾ ᱦᱳᱭ, ᱟᱨ ᱜᱚᱢᱠᱮ, ᱱᱚᱰᱮ ᱫᱚ ᱵᱚᱞᱚᱨᱟᱢᱯᱩᱨ, ᱱᱚᱰᱮ ᱡᱟᱦᱟᱸ ᱢᱤᱴᱤᱝ ᱦᱩᱭᱱᱟ, ᱱᱚᱰᱮ ᱫᱚ ᱨᱮᱞᱤ ᱦᱩᱭᱱᱟ᱾ ᱱᱚᱣᱟ ᱨᱮᱞᱤ ᱨᱮᱫᱚ ᱟᱭᱢᱟ ᱥᱚᱝᱜᱚᱴᱷᱚᱱ ᱦᱚᱸ ᱡᱩᱲᱟᱹᱣ ᱠᱚ ᱛᱟᱦᱮᱸ ᱠᱟᱱᱟ᱾ ᱟᱨ ᱱᱩᱠᱩ ᱠᱚᱦᱚᱸ ᱵᱮᱥ ᱱᱚᱣᱟ ᱟᱹᱫᱤᱵᱟᱹᱥᱤ ᱫᱤᱵᱚᱥ ᱤᱫᱤ ᱠᱟᱛᱮ ᱠᱚ ᱨᱚᱲ ᱠᱮᱫ ᱛᱟᱵᱚᱱᱟ᱾ ᱟᱨ ᱢᱮᱢᱳᱨᱮᱱᱰᱟᱢ ᱫᱚ ᱦᱟᱸᱜ ᱜᱟᱯᱟ ᱞᱮ ᱮᱢ ᱞᱟᱹᱜᱤᱫ ᱱᱚᱣᱟ ᱯᱩᱨᱩᱞᱤᱭᱟᱹ ᱡᱮᱞᱟ ᱨᱮᱫᱚ᱾ ᱛᱚ ᱥᱟᱱᱟᱢ ᱠᱚ ᱡᱚᱦᱟᱨ ᱜᱮ ᱫᱚᱦᱲᱟ ᱛᱮ᱾ ᱥᱚᱵᱷᱟᱯᱚᱛᱤ, ᱳᱭᱮᱥᱴ ᱵᱮᱝᱜᱚᱞ ᱯᱚᱱᱚᱛ, ᱵᱤᱨᱵᱷᱩᱢ ᱡᱮᱞᱟ᱾ ᱢᱟᱲᱟᱝ ᱨᱮ ᱟᱵᱚ ᱡᱤᱣᱮᱫ ᱵᱚᱸᱜᱟ ᱟᱵᱚᱨᱮᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱩᱱᱤᱭᱟᱜ ᱱᱚᱣᱟ ᱪᱟᱸᱫᱚ ᱵᱚᱸᱜᱟ ᱴᱷᱮᱡ ᱟᱥᱤᱧ ᱫᱚᱦᱚᱭᱮᱫᱟ, ᱱᱟᱯᱟᱭ ᱦᱤᱡᱩᱜ ᱛᱟᱵᱚᱱ ᱢᱟᱭ ᱟᱹᱰᱤ ᱛᱟᱲᱟᱛᱟᱲᱤ᱾ ᱟᱨ ᱚᱱᱟ ᱛᱟᱭᱚᱢ ᱟᱵᱚ ᱡᱚᱦᱟᱨᱤᱧ ᱪᱟᱞᱟᱭ ᱠᱟᱱᱟ ᱥᱩᱢᱤᱛᱨᱟ ᱢᱮᱰᱟᱢ, ᱟᱨ ᱥᱟᱶᱛᱮ ᱥᱟᱛ ᱯᱚᱱᱚᱛ ᱨᱮᱱ ᱥᱟᱱᱟᱢ ᱥᱮᱸᱜᱮᱞ ᱠᱟᱨᱡᱚᱠᱚᱨᱛᱟ ᱠᱚ ᱤᱧ ᱯᱟᱦᱴᱟ ᱠᱷᱚᱱ ᱡᱚᱦᱟᱨᱤᱧ ᱪᱟᱞ ᱟᱠᱚ ᱠᱟᱱᱟ᱾ ᱛᱮᱦᱮᱧᱟᱜ ᱫᱤᱱ ᱞᱮᱠᱟ ᱨᱮᱱᱟᱜ ᱨᱤᱯᱳᱨᱴ ᱟᱵᱚ ᱟᱸᱡᱚᱢ ᱫᱟᱵᱚᱱ ᱵᱤᱵᱷᱤᱱᱱᱚ ᱡᱟᱭᱜᱟ ᱠᱚᱨᱮ ᱜᱮ᱾ ᱛᱮᱦᱮᱧᱟᱜ ᱫᱤᱱ ᱵᱟᱠᱷᱨᱟ ᱛᱮ ᱵᱤᱵᱷᱤᱱᱱᱚ ᱨᱚᱠᱚᱢ ᱠᱚᱨᱢᱚᱥᱩᱪᱤ, ᱨᱮᱞᱤ, ᱯᱚᱛᱷᱚᱥᱚᱵᱷᱟ ᱡᱚᱛᱚ ᱜᱮ ᱦᱩᱭ ᱟᱠᱟᱱᱟ᱾ ᱚᱱᱠᱟᱜᱮ ᱟᱞᱮ ᱱᱚᱣᱟ ᱳᱭᱮᱥᱴ ᱵᱮᱝᱜᱚᱞ ᱯᱚᱱᱚᱛ ᱵᱤᱨᱵᱷᱩᱢ ᱡᱮᱞᱟ ᱨᱮᱦᱚᱸ ᱯᱮᱭᱟ ᱵᱞᱚᱠ ᱨᱮ ᱱᱚᱣᱟ ᱠᱟᱹᱢᱤ ᱦᱚᱨᱟ ᱦᱩᱭᱮᱱ ᱛᱟᱞᱮᱭᱟ᱾ ᱵᱳᱞᱯᱩᱨ ᱵᱞᱚᱠ ᱟᱱᱰᱟᱨ ᱨᱮᱫᱚ ᱱᱚᱣᱟ ᱠᱟᱠᱩᱴᱤᱭᱟ ᱟᱛᱳ ᱨᱮ ᱯᱟᱹᱴᱷᱩᱣᱟᱹ ᱠᱚ ᱥᱟᱶ ᱛᱮᱦᱮᱧᱟᱜ ᱫᱤᱱ ᱤᱫᱤ ᱠᱟᱛᱮ ᱡᱟᱦᱟᱸ ᱟᱵᱚᱨᱮᱱ ᱡᱮᱣᱮᱫ ᱵᱚᱸᱜᱟ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮ ᱡᱟᱦᱟᱸ ᱢᱮᱱ ᱟᱠᱟᱫ ᱵᱚᱱᱟᱭ ᱡᱮ ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱵᱟᱧᱪᱟᱣ ᱨᱮᱱᱟᱜ ᱠᱟᱛᱷᱟ, ᱚᱱᱟᱜᱮ ᱛᱮᱦᱮᱧ ᱫᱚ ᱟᱵᱚ ᱵᱤᱥᱥᱚ ᱟᱹᱫᱤᱵᱟᱹᱥᱤ ᱫᱤᱵᱚᱥ ᱨᱮ ᱥᱟᱵ ᱨᱟᱠᱟᱵ ᱦᱩᱭᱱᱟ᱾ ᱠᱟᱨᱚᱱ ᱱᱚᱣᱟ ᱠᱚᱜᱮ ᱯᱚᱭᱮᱱᱴ ᱜᱮ ᱢᱮᱱᱟᱜᱼᱟ ᱟᱵᱚᱣᱟᱜ ᱡᱟᱦᱟᱸ ᱤᱱᱰᱤᱡᱤᱱᱟᱥ ᱰᱮ ᱠᱚ ᱢᱟᱱᱟᱣ ᱮᱫᱟ, ᱚᱸᱰᱮ ᱫᱚ ᱟᱵᱚᱣᱟᱜ ᱜᱮ ᱦᱚᱠ ᱟᱹᱭᱫᱟᱹᱨ ᱪᱤᱠᱟ ᱵᱚᱱ ᱵᱟᱧᱪᱟᱣᱟ, ᱪᱤᱠᱟ ᱟᱫᱚᱜ ᱠᱟᱱᱟ, ᱢᱟᱞᱚᱴᱚᱜ ᱠᱟᱱᱟ, ᱱᱚᱣᱟ ᱠᱚ ᱪᱮᱛᱟᱱ ᱠᱚᱨᱮ ᱜᱮ ᱟᱵᱚ ᱱᱚᱣᱟ ᱠᱟᱛᱷᱟ ᱵᱤᱥᱛᱟᱨᱤᱛᱚ ᱵᱷᱟᱵᱮ ᱯᱟᱹᱴᱷᱩᱣᱟᱹ ᱠᱚ ᱜᱤᱫᱽᱨᱟᱹ ᱥᱟᱶ ᱢᱮᱱ ᱥᱚᱫᱚᱨ ᱦᱩᱭᱱᱟ᱾ ᱟᱨ ᱢᱤᱫᱴᱮᱱ ᱵᱳᱞᱯᱩᱨ ᱵᱞᱚᱠ ᱨᱮ ᱱᱚᱣᱟ ᱫᱚ ᱥᱟᱸᱜᱮ ᱠᱟᱨᱡᱚᱠᱚᱨᱛᱟ ᱠᱚ ᱥᱟᱶ ᱯᱚᱛᱷᱚ ᱨᱮᱞᱤ ᱥᱟᱢᱟᱝ ᱠᱟᱛᱮ ᱟᱵᱚᱣᱟᱜ ᱡᱟᱦᱟᱸ 6 ᱯᱚᱭᱮᱱᱴ ᱪᱮᱛᱟᱱ ᱨᱮ ᱫᱟᱹᱵᱤ ᱫᱟᱵᱟ, ᱱᱚᱣᱟ ᱠᱚ ᱥᱞᱳᱜᱟᱱ ᱤᱫᱤ ᱠᱟᱛᱮ ᱜᱮ ᱢᱤᱪᱷᱤᱞ ᱟᱠᱟᱨ ᱛᱮ ᱯᱚᱛᱷᱚᱥᱚᱵᱷᱟ ᱦᱩᱭᱱᱟ᱾ ᱟᱨ ᱱᱟᱱᱩᱨ ᱵᱞᱚᱠ ᱨᱮᱫᱚ ᱟᱵᱚᱨᱮᱱ ᱥᱟᱸᱜᱮ ᱠᱟᱨᱡᱚᱠᱚᱨᱛᱟ ᱠᱚ ᱟᱨ ᱮᱞᱟᱠᱟ ᱠᱚᱨᱮᱱ ᱥᱮᱸᱜᱮᱞ ᱥᱚᱢᱚᱨᱛᱷᱚᱠ ᱠᱟᱹᱢᱤᱭᱟᱹ ᱠᱚ ᱥᱟᱶ ᱚᱸᱰᱮᱱᱤᱡ ᱢᱟᱹᱡᱷᱤ ᱵᱟᱵᱟ, ᱱᱚᱣᱟ ᱟᱵᱚᱨᱮᱱ ᱯᱷᱩᱞᱜᱟᱹᱨᱤᱭᱟᱹ ᱠᱚ ᱵᱟᱦᱟ ᱢᱟᱞᱟ ᱚᱸᱰᱮ ᱵᱚᱱ ᱪᱟᱞᱟᱜ ᱠᱚᱣᱟ᱾ ᱟᱨ ᱛᱮᱦᱮᱧ ᱜᱚᱢᱠᱮᱭᱟᱜ ᱡᱟᱦᱟᱸ ᱩᱫᱩᱜ ᱰᱟᱦᱟᱨ, ᱚᱱᱟ ᱠᱟᱛᱷᱟ ᱜᱮ ᱱᱚᱰᱮ ᱵᱤᱥᱛᱟᱨᱤᱛᱚ ᱵᱷᱟᱵᱮ ᱞᱟᱹᱭ ᱯᱟᱥᱱᱟᱣ ᱦᱩᱭᱱᱟ᱾ ᱢᱚᱬᱮ ᱜᱚᱴᱮᱡ ᱯᱚᱭᱮᱱᱴ ᱪᱮᱛᱟᱱ ᱡᱟᱦᱟᱸ ᱟᱵᱚ ᱥᱚᱢᱟᱡᱽ ᱥᱩᱫᱷᱟᱹᱨ ᱠᱟᱹᱢᱤ ᱵᱚᱱ ᱥᱟᱯᱲᱟᱣ ᱟᱠᱟᱫ, ᱚᱱᱟ ᱠᱚ ᱠᱟᱛᱷᱟ ᱠᱚᱜᱮ ᱱᱚᱰᱮ ᱦᱚᱸ ᱞᱟᱹᱭ ᱥᱚᱫᱚᱨ ᱦᱩᱭᱱᱟ᱾ ᱠᱟᱨᱚᱱ ᱛᱮᱦᱮᱧᱟᱜ ᱫᱤᱱ ᱫᱚ ᱟᱵᱚ ᱥᱟᱨᱟ ᱫᱤᱱ ᱜᱮ ᱱᱚᱣᱟ ᱫᱤᱱ ᱦᱤᱥᱟᱹᱵ ᱛᱮᱵᱚᱱ ᱢᱟᱱᱟᱣ ᱤᱫᱤᱭᱮᱫᱟ᱾ ᱟᱵᱚ ᱡᱟᱦᱟᱸ ᱢᱩᱞ ᱯᱚᱭᱮᱱᱴ ᱠᱟᱱ ᱛᱟᱵᱚᱱᱟ ᱡᱮ ᱟᱵᱚ ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱢᱟᱱ ᱥᱚᱢᱢᱟᱱ, ᱱᱚᱣᱟ ᱵᱟᱧᱪᱟᱣ ᱦᱩᱭᱩᱜ ᱛᱟᱵᱚᱱᱟ᱾ ᱪᱤᱠᱟ ᱵᱚᱱ ᱵᱟᱧᱪᱟᱣᱟ? ᱟᱵᱚ ᱡᱩᱢᱤᱫᱚᱜ ᱦᱩᱭᱩᱜ ᱛᱟᱵᱚᱱᱟ᱾ ᱡᱩᱢᱤᱫ ᱠᱟᱛᱮᱫ ᱟᱵᱚ ᱱᱚᱣᱟ ᱠᱟᱹᱢᱤ ᱦᱚᱨᱟ ᱞᱟᱦᱟ ᱤᱫᱤ ᱦᱩᱭᱩᱜ ᱛᱟᱵᱚᱱᱟ᱾ ᱱᱚᱣᱟ ᱠᱚ ᱠᱟᱛᱷᱟ ᱜᱮ ᱟᱵᱚᱨᱮᱱ ᱥᱚᱢᱚᱨᱛᱷᱚᱠ ᱠᱚᱴᱷᱮᱱ ᱟᱨ ᱠᱟᱨᱡᱚᱠᱚᱨᱛᱟ ᱠᱚᱴᱷᱮᱱ ᱞᱟᱹᱭ ᱥᱚᱫᱚᱨ ᱦᱩᱭᱱᱟ᱾ ᱟᱨ ᱡᱟᱦᱟᱸ ᱢᱮᱢᱳᱨᱮᱱᱰᱟᱢ ᱟᱵᱚ ᱪᱷᱚ ᱯᱚᱭᱮᱱᱴ ᱪᱮᱛᱟᱱ ᱨᱮ ᱯᱨᱚᱫᱷᱟᱱ ᱢᱚᱱᱛᱨᱤ ᱴᱷᱮᱡ ᱵᱷᱮᱡᱟ ᱨᱮᱱᱟᱜ ᱠᱟᱛᱷᱟ, ᱚᱱᱟ ᱠᱚ ᱠᱟᱹᱢᱤ ᱦᱚᱨᱟ ᱦᱚᱸ ᱥᱟᱡᱟᱣ ᱥᱟᱯᱲᱟᱣ ᱦᱩᱭ ᱠᱟᱱᱟ᱾ ᱜᱟᱯᱟ ᱠᱷᱚᱡ ᱫᱚ ᱚᱱᱟ ᱫᱚ ᱥᱯᱤᱰ ᱯᱳᱥᱴ ᱟᱠᱟᱨ ᱛᱮ ᱪᱟᱞᱟᱜᱼᱟ᱾ ᱟᱨ ᱡᱟᱦᱟᱸᱭ ᱠᱚ ᱜᱚᱢᱠᱮ ᱛᱟᱠᱚᱣᱟᱜ ᱟᱵᱚᱣᱟᱜ ᱢᱮᱞ ᱟᱭᱰᱤ ᱠᱚ ᱢᱮᱱᱟᱜ, ᱩᱱᱠᱩ ᱫᱚ ᱥᱚᱨᱟᱥᱚᱨᱤ ᱠᱤᱪᱷᱩ ᱢᱮᱞ ᱠᱟᱛᱮ ᱦᱚᱸ ᱚᱸᱰᱮ ᱠᱚ ᱠᱩᱞ ᱛᱟᱵᱚᱱᱟ᱾ ᱟᱨ ᱰᱤᱮᱢ ᱢᱟᱫᱽᱫᱷᱚᱢ ᱛᱮᱦᱚᱸ ᱜᱟᱯᱟ ᱜᱮ ᱟᱞᱮ ᱵᱤᱨᱵᱷᱩᱢ ᱛᱚᱨᱚᱯ ᱠᱷᱚᱡ ᱫᱚ ᱱᱚᱣᱟ ᱠᱟᱹᱢᱤ ᱦᱚᱨᱟ ᱥᱟᱯᱲᱟᱣ ᱞᱮ ᱫᱚᱦᱚ ᱟᱠᱟᱫᱟ᱾ ᱢᱟ ᱜᱚᱢᱠᱮ, ᱱᱤᱭᱟᱹ ᱠᱚᱜᱮ ᱵᱤᱨᱵᱷᱩᱢ ᱥᱮᱱ ᱠᱷᱚᱡ ᱫᱚ ᱠᱷᱟᱴᱚ ᱢᱟᱪᱷᱟ ᱨᱤᱯᱳᱨᱴ᱾ ᱢᱟ ᱫᱚᱲᱦᱟ ᱛᱮ ᱥᱟᱱᱟᱢ ᱠᱚᱜᱮ ᱟᱵᱟᱨ ᱥᱮᱸᱜᱮᱞ ᱡᱚᱦᱟᱨ ᱪᱟᱞ ᱠᱟᱛᱮ ᱤᱧᱟᱹᱜ ᱠᱷᱟᱴᱚ ᱢᱟᱪᱷᱟ ᱨᱤᱯᱳᱨᱴ ᱱᱚᱰᱮ ᱜᱤᱧ ᱢᱩᱪᱟᱹᱫᱮᱫ ᱛᱟᱵᱚᱱᱟ᱾ ᱡᱚᱦᱟᱨ᱾